ᱞᱟᱭᱤᱯᱷ ᱨᱮ ᱵᱮᱥ ᱵᱟᱹᱲᱤᱡ ᱛᱟᱦᱮᱱ ᱜᱮᱭᱟ, ᱯᱨᱚᱪᱩᱨ ᱵᱟᱹᱲᱤᱡ ᱥᱚᱢᱚᱭ ᱛᱟᱞᱟ ᱛᱮᱦᱚᱸ ᱞᱟᱭᱤᱯᱷ ᱵᱤᱛᱟᱹᱣ ᱪᱟᱞᱟᱜ ᱜᱮᱭᱟ᱾ ᱮᱱᱛᱮ ᱨᱮᱦᱚᱸ ᱥᱚᱵ ᱥᱚᱢᱚᱭ ᱥᱴᱨᱚᱝ ᱛᱟᱦᱮᱱ ᱦᱩᱭᱩᱜᱼᱟ᱾ ᱦᱚᱲ ᱴᱷᱮᱱ ᱡᱚᱠᱷᱚᱱ ᱜᱮ ᱟᱢ ᱞᱮᱵᱲᱮᱡ ᱢᱮᱱᱛᱮᱢ ᱩᱫᱩᱜᱚᱜᱼᱟ ᱥᱮ, ᱩᱱ ᱚᱠᱛᱚ ᱦᱚᱲ ᱟᱨᱦᱚᱸ ᱞᱮᱵᱲᱮᱡ ᱢᱮ ᱨᱮᱱᱟᱜ ᱠᱚ ᱪᱮᱥᱴᱟᱭᱟ᱾ ᱚᱱᱟ ᱦᱚᱛᱮᱡ ᱛᱮ ᱥᱚᱵ ᱥᱚᱢᱚᱭ ᱥᱴᱨᱚᱝ ᱛᱟᱦᱮᱱ ᱦᱩᱭᱩᱜᱼᱟ᱾ ᱤᱧᱟᱹᱜ ᱱᱤᱛᱚᱜ ᱥᱚᱢᱚᱭ ᱠᱷᱟᱨᱟᱯ ᱪᱟᱞᱟᱜ ᱠᱟᱱ ᱛᱤᱧᱟᱹ, ᱠᱮᱨᱤᱭᱟᱨ ᱨᱮᱱᱟᱜ ᱪᱤᱱᱛᱟᱹ, ᱚᱱᱟ ᱵᱮᱜᱚᱨ ᱤᱧ ᱨᱮᱱ ᱟᱹᱰᱤ ᱯᱨᱤᱭᱚ ᱯᱨᱤᱭᱚ ᱦᱚᱲᱤᱧ ᱟᱫ ᱟᱠᱟᱫ ᱠᱚᱣᱟ᱾ ᱞᱟᱹᱭ ᱜᱟᱱᱚᱜᱼᱟ, ᱜᱟᱛᱮ ᱤᱧ ᱵᱟᱹᱜᱤ ᱠᱟᱹᱫᱤᱧ᱾ ᱠᱤᱪᱷᱩ ᱠᱤᱪᱷᱩ ᱦᱚᱲ ᱮᱢᱚᱱ ᱢᱮᱱᱟᱜ ᱠᱚᱣᱟ ᱥᱮ, ᱦᱚᱭᱛᱳ ᱟᱢ ᱩᱱᱤ ᱟᱹᱰᱤ ᱟᱯᱱᱟᱨᱮᱢ ᱢᱚᱱᱮᱭᱮᱭᱟ, ᱢᱮᱱᱠᱷᱟᱱ ᱟᱢ ᱥᱟᱞᱟᱜ ᱮᱛᱚ ᱨᱩᱰ ᱮ ᱵᱮᱵᱚᱦᱟᱨᱟᱭ ᱥᱮ, ᱩᱱᱫᱚ ᱟᱹᱰᱤ ᱠᱚᱥᱴᱚ ᱟᱹᱭᱠᱟᱹᱜᱼᱟ᱾ ᱛᱚ ᱡᱟᱠ ᱜᱮ, ᱚᱲᱟᱜ ᱤᱧ ᱪᱟᱞᱟᱜ ᱠᱟᱱᱟ᱾ ᱢᱤᱱᱩ ᱟᱨ ᱳᱯᱮ ᱵᱟᱥ ᱥᱴᱮᱱᱰ ᱦᱟᱹᱵᱤᱡ ᱠᱤᱱ ᱟᱹᱜᱩ ᱦᱚᱴᱚ ᱠᱟᱹᱫᱤᱧᱟ ᱠᱤᱱ᱾ ᱵᱟᱸᱠᱩᱲᱟ ᱵᱚᱞᱚ ᱠᱟᱛᱮ ᱜᱮ ᱥᱮ ᱵᱟᱥ ᱥᱴᱮᱱᱰ ᱟᱹᱣᱨᱤ ᱥᱮᱴᱮᱨ ᱢᱟᱲᱟᱝ ᱞᱮᱠᱟ ᱟᱞᱮᱭᱟᱜ ᱵᱟᱥ ᱫᱚ ᱪᱤᱠᱟᱹᱭᱮᱱ ᱪᱚᱝ ᱵᱟᱹᱲᱤᱡ ᱮᱱ ᱛᱟᱞᱮᱭᱟ᱾ ᱚᱱᱟ ᱦᱚᱛᱮᱡ ᱛᱮ ᱱᱚᱰᱮ ᱡᱚᱛᱚ ᱦᱚᱲ ᱯᱚᱭᱥᱟ ᱠᱟᱹᱴᱤᱡ ᱯᱷᱮᱨᱚᱛ ᱞᱮ ᱦᱟᱛᱟᱣ ᱠᱮᱫ ᱛᱮ ᱤᱧᱤᱧ ᱪᱟᱞᱟᱣ ᱮᱱᱟ ᱮᱴᱟᱜ ᱜᱟᱹᱰᱤ ᱛᱮ ᱵᱟᱥ ᱥᱴᱮᱱᱰ᱾ ᱚᱸᱰᱮ ᱪᱟᱞᱟᱣ ᱠᱟᱛᱮ ᱠᱟᱹᱴᱤᱡ ᱡᱚᱢᱟᱜ ᱠᱚᱧ ᱦᱟᱛᱟᱣ ᱠᱮᱫᱟ, ᱥᱮᱛᱟᱜ ᱠᱷᱚᱱᱟᱜ ᱪᱮᱫ ᱦᱚᱸ ᱡᱚᱢ ᱵᱟᱹᱱᱩᱜᱼᱟ᱾ ᱫᱚᱢᱮ ᱜᱷᱟᱹᱲᱤᱡ ᱫᱚ ᱛᱤᱸᱜᱩ ᱵᱟᱝ ᱞᱟᱜᱟᱣ ᱞᱤᱫᱤᱧᱟ, ᱥᱚᱸᱜᱮ ᱥᱚᱸᱜᱮ ᱛᱮᱜᱮ ᱵᱟᱥ ᱤᱧ ᱧᱟᱢ ᱠᱤᱫᱟᱹᱧ᱾ ᱱᱚᱜᱼᱚᱭ ᱛᱚᱨᱟ ᱟᱞᱮᱭᱟᱜ ᱵᱟᱸᱠᱩᱲᱟ ᱡᱟᱢᱛᱩᱲᱤᱭᱟᱹ ᱵᱟᱥ, ᱟᱨ ᱥᱚᱸᱜᱮ ᱥᱚᱸᱜᱮ ᱛᱮᱜᱮ ᱟᱲᱟᱜ ᱠᱮᱫᱟ, ᱳᱭ 5-10 ᱢᱤᱱᱤᱴ ᱯᱚᱨᱮ ᱛᱮᱜᱮ ᱟᱲᱟᱜ ᱠᱮᱫᱟᱭ᱾ 2 ᱢᱟᱥ ᱜᱟᱱ ᱯᱚᱨᱮ ᱚᱲᱟᱜ ᱤᱧ ᱪᱟᱞᱟᱜ ᱠᱟᱱᱟ, ᱚᱱᱟ ᱦᱚᱛᱮᱡ ᱛᱮ ᱠᱟᱹᱴᱤᱡ ᱨᱟᱹᱥᱠᱟᱹ ᱫᱚᱧ ᱟᱹᱭᱠᱟᱹᱣᱮᱫ ᱜᱤᱭᱟᱹᱧ, ᱵᱟᱝ ᱫᱚ ᱵᱟᱝ᱾ ᱛᱤᱱᱟᱹᱜ ᱚᱲᱟᱜ ᱤᱧ ᱥᱮᱴᱮᱨ ᱪᱟᱞᱟᱜ ᱠᱟᱱᱟ, ᱩᱱᱟᱹᱜ ᱱᱚᱛᱮᱱᱟᱜ ᱯᱚᱨᱤᱵᱮᱥ ᱠᱚ ᱧᱮᱞ ᱛᱤᱧ ᱚᱵᱟᱠ ᱪᱟᱞᱟᱜ ᱠᱟᱹᱱᱟᱹᱧ᱾ ᱵᱷᱟᱭ ᱨᱮ ᱵᱷᱟᱭ, ᱱᱤᱛᱚᱜ ᱜᱮ ᱡᱩᱫᱤ ᱩᱱᱟᱹᱜ ᱨᱚᱦᱚᱲᱚᱜᱼᱟ, ᱛᱟᱦᱚᱞᱮ ᱪᱟᱹᱛ ᱵᱟᱹᱭᱥᱟᱹᱠᱷ ᱫᱤᱱ ᱫᱚ ᱪᱤᱠᱟᱹᱜᱼᱟ? ᱢᱩᱠᱩᱴᱢᱩᱱᱤᱯᱩᱨᱤᱧ ᱥᱮᱴᱮᱨ ᱠᱟᱹᱫᱟᱹᱧ, ᱱᱚᱰᱮᱱᱟᱜ ᱦᱚᱸ ᱥᱮᱢ ᱜᱮ ᱚᱵᱚᱥᱛᱷᱟ, ᱫᱟᱜ ᱠᱚ ᱡᱚᱛᱚ ᱨᱚᱦᱚᱲ ᱪᱟᱵᱟ ᱟᱠᱟᱱᱟ᱾ ᱵᱟᱥ ᱠᱷᱚᱱᱟᱜ ᱟᱬᱜᱚ ᱠᱟᱛᱮ ᱛᱟᱲᱟᱢ ᱟᱠᱟᱫᱟᱹᱧ ᱚᱲᱟᱜ ᱥᱮᱫ, ᱟᱨ ᱧᱮᱞ ᱯᱮ, ᱯᱮᱭᱟ ᱯᱮᱭᱟ ᱵᱮᱜᱽ ᱤᱧ ᱜᱚᱜ ᱟᱠᱟᱫᱟᱹᱧ ᱟᱨᱤᱧ ᱥᱟᱵ ᱟᱠᱟᱫᱟᱹᱧ᱾ ᱛᱚ ᱪᱚᱞᱚ, ᱚᱲᱟᱜ ᱤᱧ ᱥᱮᱴᱮᱨ ᱟᱠᱟᱫᱟ᱾ ᱱᱤᱛᱚᱜ ᱦᱟᱹᱵᱤᱡ ᱫᱚ ᱱᱤᱱᱟᱹᱜ ᱜᱮ, ᱴᱟᱴᱟ ᱟᱨ ᱡᱚᱦᱟᱨ᱾